ᱡᱚᱦᱟᱨ ᱜᱮ ᱡᱚᱛᱚ ᱠᱚ, ᱟᱨ ᱛᱮᱦᱮᱧᱟᱜ ᱯᱟᱠᱲᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱟᱞᱮ ᱪᱟᱞᱟᱜ ᱠᱟᱱᱟᱞᱮ ᱱᱤᱛᱚᱝ ᱯᱟᱠᱲᱟ ᱵᱩᱨᱩ, ᱡᱟᱦᱟᱸ ᱨᱮ ᱡᱟᱱᱛᱟᱲ ᱦᱩᱭᱩᱜ ᱠᱟᱱᱟ, ᱡᱚ ᱠᱤ ᱡᱟᱢᱫᱟ ᱩᱲᱤᱥᱥᱟ ᱨᱮ ᱦᱮᱱᱟᱜᱼᱟ᱾ ᱚᱸᱰᱮ ᱜᱮ ᱪᱟᱞᱟᱜ ᱠᱟᱱᱟᱞᱮ, ᱥᱟᱯᱲᱟᱣ ᱠᱟᱱᱟᱞᱮ ᱟᱨ ᱪᱟᱞᱟᱜ ᱠᱟᱱᱟᱞᱮ᱾ ᱪᱚᱞᱚ ᱟᱯᱮ ᱦᱚᱸ ᱪᱟᱞᱟᱜ ᱯᱮ ᱤᱧ ᱥᱟᱶ᱾ ᱟᱨ ᱱᱚᱜᱼᱚ ᱱᱚᱣᱟ ᱞᱟᱹᱜᱤᱫ ᱫᱚ ᱰᱟᱹᱝᱨᱤ ᱞᱟᱹᱜᱤᱫ ᱟᱹᱜᱩ ᱟᱠᱟᱱᱟ ᱪᱟᱨᱟ, ᱩᱱᱠᱩ ᱡᱚᱢᱟᱠᱚ᱾ ᱱᱤᱛᱚᱜ ᱢᱟ ᱵᱟᱵᱟᱭ ᱟᱲᱟᱜ ᱫᱟᱲᱮᱭᱟᱠᱚ ᱥᱮ, ᱜᱚᱴᱟ ᱠᱚ ᱦᱩᱲᱩ ᱠᱚ ᱨᱚᱦᱚᱭ ᱟᱠᱟᱫ᱾ ᱛᱚ ᱱᱚᱜᱼᱚᱭ ᱛᱟᱨᱟ, ᱱᱚᱜᱼᱚ ᱱᱚᱣᱟ ᱠᱟᱱᱟ ᱵᱷᱟᱹᱭ ᱯᱟᱠᱲᱟ ᱵᱩᱨᱩ᱾ ᱟᱨ ᱱᱚᱜᱼᱚ ᱱᱚᱰᱮ ᱜᱮ ᱥᱮᱱᱚᱜ ᱞᱟᱹᱜᱤᱫ ᱱᱟᱦᱟᱜ ᱞᱮ᱾ ᱟᱨ ᱱᱚᱜᱼᱚ ᱱᱚᱰᱮ ᱫᱚ ᱫᱩᱢᱦᱟᱹ ᱴᱟᱺᱰᱤ, ᱦᱚᱞᱟ ᱡᱟᱦᱟᱸ ᱨᱮ ᱰᱨᱟᱢᱟ ᱠᱮᱜᱼᱟ ᱠᱚ, ᱰᱨᱟᱢᱟ ᱧᱮᱞ ᱟᱞᱮ ᱫᱚ ᱵᱟᱞᱮ ᱦᱮᱡ ᱞᱮᱱᱟ᱾ ᱚᱸᱰᱮ ᱧᱮᱞ ᱧᱟᱢᱮᱫ ᱠᱷᱟᱱ ᱯᱮ ᱛᱷᱚᱲᱟ ᱛᱷᱚᱲᱟ᱾ ᱟᱨᱮ ᱟᱯᱮ ᱦᱤᱡᱩᱜ ᱯᱮ ᱥᱮ ᱱᱚᱰᱮ ᱯᱟᱠᱲᱟ ᱮᱠᱵᱟᱨ ᱧᱮᱞ, ᱟᱹᱰᱤ ᱱᱟᱯᱟᱭ᱾ ᱟᱨ ᱚᱠᱚᱭ ᱠᱚᱯᱮ ᱦᱮᱡ ᱞᱮᱱᱟ ᱚᱱᱟ ᱦᱚᱸ ᱠᱚᱢᱮᱱᱴ ᱠᱟᱛᱮ ᱞᱟᱹᱭ ᱧᱚᱜ ᱯᱮ ᱥᱮ᱾ ᱪᱚᱞᱚ ᱵᱚᱱ ᱥᱮᱱ ᱞᱮᱱ ᱜᱮ᱾ ᱥᱚᱠᱛᱚ ᱦᱚᱲ ᱵᱷᱤᱲ ᱟᱠᱟᱱᱟ ᱠᱚ᱾ ᱟᱨ ᱵᱩᱨᱩ ᱨᱮᱦᱚᱸ ᱚᱱᱟ ᱠᱚ ᱫᱮᱡ ᱟᱠᱟᱱᱟ ᱩᱱᱟᱹᱜ ᱪᱮᱛᱟᱱ᱾ ᱟᱨ ᱱᱤᱛᱚᱜ ᱛᱤᱱᱟᱹᱜ ᱥᱟᱰᱮ ᱠᱟᱱᱟ? 4:30 ᱥᱟᱰᱮ ᱠᱟᱱᱟ᱾ ᱟᱨᱮ ᱵᱩᱨᱩ ᱫᱮᱡ ᱫᱟᱲᱮᱭᱟᱜᱼᱟ ᱞᱮ ᱪᱮ ᱵᱟᱝᱟ, ᱪᱚᱞᱚ ᱫᱮᱠᱷᱛᱮ ᱦᱮᱸ᱾ ᱡᱚᱢᱟᱜ ᱠᱷᱟ ᱨᱮ ᱵᱟᱛᱟᱣ ᱮᱞᱟ᱾ ᱛᱚ ᱯᱟᱠᱲᱟ ᱵᱚᱸᱜᱟ ᱤᱧ ᱢᱟᱲᱟᱝ ᱦᱚᱸ ᱪᱟᱞᱟᱣ ᱟᱠᱟᱱ ᱜᱤᱭᱟᱹᱧ ᱯᱮ ᱫᱷᱟᱣ, ᱱᱚᱣᱟ ᱫᱚ ᱤᱧᱟᱹᱜ ᱯᱷᱳᱨᱛᱷ ᱴᱟᱭᱤᱢ ᱱᱟᱜ ᱦᱩᱭᱩᱜᱼᱟ᱾ ᱛᱚ ᱱᱚᱰᱮ ᱞᱟᱛᱟᱨ ᱨᱮ ᱦᱮᱱᱟᱜᱼᱟ, ᱱᱚᱰᱮ ᱦᱚᱸᱢ ᱵᱚᱸᱜᱟ ᱫᱟᱲᱮᱭᱟᱜ ᱜᱮᱭᱟ ᱡᱩᱫᱤ ᱡᱟᱦᱟᱸᱭ ᱠᱚ ᱵᱩᱨᱩ ᱯᱮ ᱵᱟᱯᱮ ᱨᱟᱠᱟᱵ ᱫᱟᱲᱮᱭᱟᱜ ᱠᱷᱟᱱ, ᱥᱮ ᱡᱟᱫᱟ ᱟᱸᱴ ᱦᱚᱸ ᱵᱟᱝ ᱠᱟᱱᱟ ᱱᱚᱣᱟ ᱵᱩᱨᱩ ᱨᱟᱠᱟᱵ᱾ ᱟᱨ ᱱᱚᱰᱮ ᱪᱮᱫ ᱚᱞ ᱟᱠᱟᱱᱟ ᱟᱯᱮ ᱯᱟᱲᱦᱟᱣ ᱯᱮ᱾ ᱟᱨ ᱱᱚᱰᱮ ᱪᱮᱫ ᱟᱹᱰᱤ ᱪᱮᱦᱨᱟ ᱵᱚᱞᱚᱱ ᱢᱟᱲᱟᱝ ᱨᱮ ᱤᱭᱟᱹ ᱛᱟᱦᱮᱸ ᱞᱮᱱᱟ, ᱰᱚᱵᱷᱟᱜ ᱞᱮᱠᱟ ᱛᱟᱦᱮᱸ ᱞᱮᱱᱟ, ᱚᱸᱰᱮ ᱫᱟᱜ ᱦᱮᱱᱟᱜᱼᱟ, ᱢᱚᱛᱞᱚᱵ ᱚᱸᱰᱮ ᱡᱟᱸᱜᱟ ᱟᱹᱨᱩᱵᱚᱜᱼᱟ ᱟᱡ ᱛᱮᱜᱮ, ᱟᱨ ᱤᱥᱠᱮ ᱵᱟᱫ ᱟᱯᱮ ᱵᱚᱸᱜᱟ ᱞᱟᱹᱜᱤᱫ ᱪᱮᱛᱟᱱ ᱯᱮ ᱨᱟᱠᱟᱵᱟ᱾ ᱵᱟᱹᱦᱩ ᱞᱟᱸᱜᱟᱭᱮᱱᱟ, ᱵᱩᱨᱩ ᱫᱮᱡᱚᱜ ᱥᱟᱱᱟᱭᱮ ᱠᱟᱱᱟ᱾ ᱫᱮᱠᱷᱚ, ᱥᱟᱦᱟᱨᱟ ᱦᱟᱛᱟᱣ ᱦᱩᱭ ᱠᱟᱱᱟ᱾ ᱛᱚ ᱵᱚᱸᱜᱟ ᱫᱚ ᱦᱚᱞᱟ ᱦᱩᱭᱱᱟ, ᱟᱞᱮ ᱫᱚ ᱫᱚᱥᱟᱨ ᱦᱤᱞᱳᱜ ᱪᱟᱞᱟᱣ ᱠᱟᱱᱟᱞᱮ᱾ ᱛᱚ ᱛᱮᱦᱮᱧ ᱩᱱᱟᱹᱜ ᱵᱷᱤᱲ ᱵᱟᱭ ᱛᱟᱦᱮᱸ ᱞᱮᱱᱟ, ᱩᱱᱟᱹᱜ ᱵᱷᱤᱲ ᱫᱚ ᱵᱟᱝᱟ, ᱢᱚᱛᱞᱚᱵ ᱵᱚᱸᱜᱟ ᱞᱟᱹᱜᱤᱫ ᱡᱟᱦᱟᱸ ᱞᱮᱠᱟ ᱞᱟᱭᱤᱱ ᱞᱟᱜᱟᱣ ᱠᱚᱜᱼᱟ ᱥᱮ, ᱚᱱᱠᱟ ᱫᱚ ᱵᱟᱝᱟ᱾ ᱥᱤᱫᱷᱟᱹ ᱥᱮᱱᱚᱜ ᱢᱮ, ᱵᱚᱸᱜᱟ ᱴᱷᱮᱱ ᱡᱚᱦᱟᱨ ᱧᱚᱜ ᱢᱮ, ᱤᱥᱠᱮ ᱵᱟᱫ ᱚᱰᱚᱠᱚᱜ ᱢᱮ᱾ ᱟᱨ ᱥᱚᱠᱛᱚ ᱩᱫᱽᱜᱟᱹᱨ ᱠᱟᱱᱟ ᱛᱟᱦᱮᱸᱫ, ᱵᱷᱟᱞᱮ ᱦᱤ ᱫᱟᱜ ᱮ ᱧᱩᱨ ᱟᱠᱟᱫ ᱨᱮᱦᱚᱸ ᱩᱱᱟᱹᱜ ᱵᱷᱟᱯᱟ ᱜᱮ ᱵᱩᱡᱷᱟᱹᱜ ᱠᱟᱱᱟ ᱛᱟᱦᱮᱸᱫ ᱠᱤ᱾ ᱥᱚᱠᱛᱚ ᱠᱚᱪᱟ ᱜᱮᱭᱟ, ᱥᱤᱝᱜᱮᱞ ᱥᱤᱝᱜᱮᱞ ᱠᱟᱛᱮ ᱜᱮᱢ ᱥᱮᱱ ᱫᱟᱲᱮᱭᱟᱜᱼᱟ ᱫᱷᱤᱨᱤ ᱪᱤᱨᱤᱡ ᱨᱮ᱾ ᱥᱟᱦᱟᱵ ᱟᱪᱷᱮ ᱵᱟᱝ ᱜᱮ? ᱥᱟᱦᱟᱵ ᱜᱤᱧ ᱯᱟᱞᱮ᱾ ᱮ ᱯᱟᱠᱲᱟ ᱵᱚᱸᱜᱟ, ᱥᱟᱦᱟᱵ ᱦᱚᱪᱚ ᱠᱟᱹᱧ ᱢᱮᱜᱮ᱾ ᱟᱹᱞᱤᱧ ᱟᱴᱠᱟᱣ ᱵᱟᱲᱟ ᱢᱟ ᱛᱟᱞᱟ ᱠᱚᱨᱮ ᱫᱚ᱾ ᱛᱚ ᱚᱸᱰᱮ ᱵᱷᱤᱰᱤᱭᱳ ᱵᱟᱹᱧ ᱦᱟᱛᱟᱣ ᱞᱟᱜᱼᱟ ᱚᱸᱰᱮ ᱵᱚᱸᱜᱟ ᱴᱷᱮᱡ ᱫᱚ᱾ ᱛᱚ ᱚᱸᱰᱮ ᱜᱚᱰ ᱡᱚᱦᱟᱨ ᱵᱟᱲᱟ ᱠᱮᱜᱼᱟ ᱞᱮ, ᱯᱷᱤᱨ ᱚᱰᱚᱠ ᱮᱱᱟᱞᱮ᱾ ᱟᱨ ᱱᱚᱰᱮ ᱠᱩᱪᱤᱛ ᱦᱚᱸ ᱧᱮᱞᱮᱫᱼᱟ ᱯᱮ᱾ ᱟᱪᱪᱷᱟ, ᱱᱚᱰᱮ ᱟᱯᱮ ᱡᱟᱦᱟᱱᱟᱜ ᱢᱟᱱᱚᱛ ᱠᱚ ᱠᱚᱭ ᱥᱟᱱᱟᱭᱮᱫ ᱯᱮᱭᱟ ᱪᱮ, ᱱᱚᱰᱮ ᱟᱯᱮ ᱢᱟᱱᱚᱛ ᱦᱚᱸ ᱠᱚᱭ ᱫᱟᱲᱮᱭᱟᱜᱼᱟ ᱯᱮ᱾ ᱤᱧ 3 ᱥᱟᱞ ᱫᱷᱟᱹᱵᱤᱡ ᱵᱚᱸᱜᱟ ᱠᱮᱜᱼᱟᱹᱧ, ᱟᱨ ᱱᱤᱭᱟᱹ ᱫᱷᱟᱣ ᱫᱚ ᱤᱧ ᱪᱮᱫ ᱦᱚᱸ ᱢᱚᱱᱮ ᱨᱮ ᱟᱥᱟ ᱠᱟᱛᱮ ᱵᱟᱹᱧ ᱪᱟᱞᱟᱣ ᱠᱟᱱᱟ᱾ ᱥᱤᱫᱷᱟᱹ ᱪᱟᱞᱟᱣ ᱮᱱᱟᱹᱧ, ᱜᱚᱰ ᱠᱮᱜᱼᱟᱹᱧ ᱟᱨ ᱚᱰᱚᱠ ᱮᱱᱟᱹᱧ, ᱟᱨ ᱪᱮᱫ ᱦᱚᱸ ᱵᱟᱹᱧ ᱠᱚᱭ ᱞᱮᱫᱮᱭᱟ᱾ ᱱᱟᱦᱤ ᱠᱳᱭ ᱠᱚᱢᱯᱞᱮᱱᱥ, ᱱᱟᱦᱤ ᱠᱳᱭ ᱰᱤᱢᱟᱱᱰᱥ᱾ ᱤᱥᱠᱮ ᱵᱟᱫ ᱵᱚᱸᱜᱟ ᱵᱟᱲᱟ ᱠᱟᱛᱮ, ᱵᱚᱸᱜᱟ ᱵᱟᱲᱟ ᱫᱚ ᱵᱟᱝ, ᱡᱚᱦᱟᱨ ᱵᱟᱲᱟ ᱠᱟᱛᱮ ᱛᱟᱭᱱᱚᱢ ᱞᱮ ᱟᱬᱜᱚᱭᱮᱱᱟ᱾ ᱟᱨ ᱪᱚᱞᱚ ᱱᱤᱛᱚᱝ ᱫᱚ ᱧᱮᱞ ᱟᱵᱚᱱ ᱵᱩᱨᱩᱣᱟᱜ ᱱᱟᱡᱟᱨᱟ ᱚᱸᱰᱮ ᱠᱷᱚᱱ ᱪᱮᱫ ᱞᱮᱠᱟ ᱧᱮᱞᱚᱜᱼᱟ᱾ ᱱᱚᱰᱮ ᱛᱤᱱᱟᱹᱜ ᱪᱮᱛᱟᱱ ᱨᱮ ᱨᱟᱠᱟᱵ ᱟᱠᱟᱱᱟ᱾ ᱦᱟᱱᱮ ᱦᱟᱸᱰᱮ ᱥᱴᱟᱨᱴᱤᱝ, ᱦᱟᱱᱮ ᱦᱟᱸᱰᱮ ᱠᱟᱱᱟ᱾ ᱦᱟᱸᱰᱮ ᱦᱚᱲ ᱪᱷᱳᱴᱟ ᱪᱷᱳᱴᱟ, ᱦᱟᱱᱮ ᱯᱟᱛᱟ ᱴᱟᱺᱰᱤ ᱫᱮᱠᱷ ᱞᱳ᱾ ᱪᱟᱸᱫᱚ ᱦᱟᱹᱥᱩᱨ ᱤᱫᱤᱜ ᱠᱟᱱᱟᱭ ᱱᱟᱦᱟᱜ ᱱᱤᱛᱚᱝ ᱫᱚ, ᱠᱟᱹᱡ ᱠᱟᱹᱡ ᱛᱮ ᱟᱬᱜᱚ ᱤᱫᱤᱭᱟᱞᱮ᱾ ᱵᱷᱟᱭ ᱫᱮᱠᱷᱳ, ᱛᱤᱱᱟᱹᱜ ᱞᱟᱛᱟᱨ ᱜᱮᱭᱟ᱾ ᱢᱟᱨᱟᱝ ᱴᱟᱜ ᱦᱮᱡ ᱮᱱᱟ᱾ ᱦᱟᱱᱛᱮ ᱵᱩᱨᱩ ᱥᱮᱫ ᱤᱫᱤ ᱞᱮᱭᱟ᱾ ᱦᱚᱲ ᱦᱟᱱᱛᱮ ᱪᱮᱫ ᱞᱮᱠᱟ ᱤᱭᱟᱹ ᱠᱟᱱᱟ ᱠᱚ᱾ ᱚᱱᱟ ᱪᱮᱛᱟᱱ ᱠᱟᱱᱟ, ᱵᱩᱨᱩ ᱪᱮᱛᱟᱱ᱾ ᱛᱚ ᱚᱸᱰᱮ ᱪᱮ ᱟᱞᱮ 4:30 ᱵᱟᱡᱮ ᱞᱮᱠᱟ ᱞᱮ ᱥᱮᱴᱮᱨ ᱮᱱᱟ, ᱠᱤᱭᱩᱸᱠᱤ 3:30 ᱵᱟᱡᱮ ᱞᱮᱠᱟ ᱫᱚ ᱠᱟᱹᱡ ᱫᱟᱜ ᱮᱫ ᱛᱟᱦᱮᱸᱫ᱾ ᱛᱚ ᱟᱹᱰᱤ ᱪᱮᱦᱨᱟ ᱨᱮᱭᱟᱲ ᱮᱱᱟ᱾ ᱤᱥᱠᱮ ᱵᱟᱫ ᱟᱞᱮ ᱚᱸᱰᱮ ᱪᱮᱛᱟᱱ ᱨᱮ ᱪᱮ ᱫᱩᱲᱩᱵ ᱮᱱᱟᱞᱮ ᱡᱚᱛᱚ ᱦᱚᱲ ᱟᱨ ᱪᱟ ᱧᱩ ᱠᱮᱜᱼᱟ ᱞᱮ᱾ ᱟᱨ ᱟᱞᱮ ᱜᱨᱩᱯ ᱯᱷᱳᱴᱳ ᱧᱮᱞ ᱯᱮ ᱛᱤᱱᱟᱹᱜ ᱠᱤᱭᱩᱴ ᱧᱮᱞᱚᱜ ᱠᱟᱱᱟ᱾ ᱪᱟᱹᱴᱟᱹᱱᱤ ᱨᱮ ᱫᱩᱲᱩᱵ ᱟᱠᱟᱱᱟᱞᱮ᱾ ᱛᱤᱱᱟᱹᱜ ᱱᱟᱯᱟᱭ ᱵᱩᱡᱷᱟᱹᱜ ᱠᱟᱱᱟ, ᱨᱮᱭᱟᱲ ᱜᱮ ᱦᱚᱭ ᱦᱤᱡᱩᱜ ᱠᱟᱱᱟ ᱱᱤᱛᱚᱝ᱾ ᱨᱮᱭᱟᱲ ᱪᱟ᱾ ᱨᱮᱭᱟᱲ ᱪᱟ ᱫᱚ ᱵᱟᱝ ᱠᱟᱱᱟ, ᱞᱚᱞᱚ ᱪᱟ ᱠᱟᱱᱟ᱾ ᱢᱟᱥᱟᱞᱟ ᱪᱟᱭ ᱧᱩᱭᱮᱫᱼᱟ ᱞᱮ, ᱢᱟᱥᱟᱞᱟ ᱪᱟᱭ᱾ ᱯᱤᱠᱱᱤᱠ ᱨᱮ ᱦᱮᱡ ᱟᱠᱟᱱ ᱞᱮᱠᱟ ᱵᱩᱡᱷᱟᱹᱣ ᱮᱱᱟ᱾ ᱱᱚᱰᱮ ᱛᱤᱱᱟᱹᱜ ᱱᱟᱯᱟᱭ ᱫᱩᱲᱩᱵ ᱟᱠᱟᱱᱟᱞᱮ, ᱤᱧ ᱫᱚ ᱵᱚᱲᱚ ᱨᱟᱹᱥᱠᱟᱹ ᱜᱮ ᱵᱩᱡᱷᱟᱹᱣᱮᱫᱼᱟᱹᱧ᱾ ᱢᱟᱥᱟᱞᱟ ᱪᱟᱭ ᱧᱩᱭᱮᱫᱼᱟ ᱞᱮ 10 ᱴᱟᱠᱟ ᱠᱟᱛᱮ, ᱱᱮᱥᱠᱮᱯᱷᱮᱭᱟᱜ ᱨᱮ, ᱠᱟᱯ ᱨᱮ᱾ ᱟᱫᱚ ᱥᱤᱵᱤᱞ ᱠᱟᱱᱟ ᱛᱚ᱾ ᱟᱵᱚ ᱪᱟ ᱧᱩ ᱵᱟᱯᱮ ᱵᱟᱲᱟᱭᱟ, ᱢᱟᱥᱟᱞᱟ ᱛᱮ ᱫᱚ ᱱᱚᱝᱠᱟ ᱜᱮ ᱥᱤᱵᱤᱞᱟ᱾ ᱦᱚᱯᱚᱱ ᱠᱚᱲᱟ ᱯᱟᱯᱚᱲ ᱨᱮ ᱡᱚᱵᱮ ᱡᱚᱵᱮ ᱠᱟᱛᱮ ᱡᱚᱢᱮᱜᱼᱟᱭ᱾ ᱯᱟᱯᱚᱲ ᱡᱚᱢᱮᱜᱼᱟᱭ ᱡᱚᱵᱮ ᱡᱚᱵᱮ᱾ ᱢᱟᱢᱤ ᱡᱚᱢ ᱦᱩᱭ ᱠᱮᱜᱼᱟᱭ᱾ ᱢᱟᱨᱟᱝᱴᱟ ᱫᱚ ᱟᱫᱚ ᱯᱤᱪᱷᱮ ᱨᱮ ᱦᱮᱱᱟᱭᱟ᱾ ᱪᱮᱫ ᱞᱮᱠᱟ ᱵᱩᱡᱷᱟᱹᱜ ᱠᱟᱱᱟ ᱪᱟᱭ? ᱟᱹᱰᱤ ᱱᱟᱯᱟᱭ᱾ ᱵᱤᱴᱤ ᱢᱟ ᱵᱟᱭ ᱧᱩᱭᱟ ᱪᱟᱭ ᱜᱮ᱾ ᱵᱤᱴᱤ ᱫᱚ ᱵᱟᱭ ᱧᱩᱭᱟ᱾ ᱵᱟᱭ ᱧᱩᱭᱮᱫᱼᱟ᱾ ᱱᱚᱛᱮ ᱦᱚᱸ ᱵᱩᱨᱩ ᱤᱱᱟᱹᱜ ᱯᱮᱨᱮᱡ ᱟᱠᱟᱱᱟ ᱠᱚ ᱟᱨ ᱦᱟᱱᱛᱮᱱᱟᱜ ᱵᱩᱨᱩ ᱦᱚᱸ ᱩᱱᱟᱹᱜ ᱠᱚ ᱯᱮᱨᱮᱡ ᱟᱠᱟᱱᱟ ᱦᱚᱲ᱾ ᱟᱨ ᱡᱟᱹᱢᱤᱱ ᱨᱮᱦᱚᱸ ᱩᱱᱟᱹᱜ ᱜᱮ ᱦᱮᱱᱟᱜ ᱠᱚᱣᱟ᱾ ᱟᱨᱮ, ᱟᱨᱮ, ᱫᱟᱜ ᱮ ᱧᱩᱨᱮᱜᱼᱟ, ᱫᱟᱜ ᱮ ᱧᱩᱨᱮᱜᱼᱟ᱾ ᱫᱟᱹᱲ ᱦᱩᱭ ᱟᱵᱚᱱᱟ᱾ ᱪᱚᱞᱚ, ᱱᱤᱛᱚᱜ ᱫᱚ ᱟᱬᱜᱚᱱᱟ ᱵᱚᱱ ᱞᱟᱛᱟᱨ, ᱫᱟᱜ ᱧᱩᱨ ᱞᱟᱹᱜᱤᱫ ᱮ᱾ ᱛᱤᱱᱟᱹᱜ ᱥᱟᱰᱮᱭᱮᱱᱟ? ᱟᱨ 5:30ᱴᱟ ᱥᱟᱰᱮ ᱠᱟᱱᱟ᱾ ᱪᱚᱞᱚ, ᱪᱟᱞᱟᱣ ᱞᱮᱱ ᱜᱮ ᱵᱚᱱ᱾ ᱱᱤᱛᱚᱜ ᱫᱚ ᱟᱬᱜᱚᱱ ᱠᱟᱱᱟ ᱞᱮ ᱞᱟᱛᱟᱨ ᱟᱨ ᱧᱮᱞ ᱠᱚᱯᱮ ᱛᱤᱱᱟᱹᱜ ᱥᱚᱠᱛᱚ ᱦᱚᱲ, ᱛᱤᱱᱟᱹᱜ ᱥᱚᱠᱛᱚ ᱦᱚᱲ, ᱛᱤᱱᱟᱹᱜ ᱥᱚᱠᱛᱚ ᱠᱚ ᱵᱷᱤᱲ ᱟᱠᱟᱱᱟ᱾ ᱢᱚᱛᱞᱚᱵ ᱱᱤᱛᱚᱝ ᱨᱟᱠᱟᱵ ᱠᱟᱱ ᱜᱮᱭᱟ ᱠᱚ ᱟᱨ ᱟᱬᱜᱚᱱ ᱠᱟᱱ ᱜᱮᱭᱟ ᱠᱚ᱾ ᱟᱨ ᱯᱟᱛᱟ ᱴᱟᱺᱰᱤ ᱨᱮ ᱢᱮᱱᱟᱜ ᱠᱚ ᱱᱟᱵᱤᱱᱟ᱾ लेकिन पूजा भी तो होना चाहिए, गरीब आदमी से कौन शादी करता है? ᱦᱳᱭ, ᱦᱳᱭ᱾ हम क्या करते? ᱫᱟᱜ ᱧᱩᱨᱮᱜᱼᱟᱭ, ᱮᱱᱨᱮᱦᱚᱸ ᱦᱚᱲ ᱩᱱᱟᱹᱜ ᱰᱷᱮᱨ ᱦᱮᱱᱟᱜ ᱠᱚᱣᱟ, ᱯᱟᱛᱟ ᱥᱮᱫ ᱜᱮᱠᱚ ᱪᱟᱞᱟᱜ ᱠᱟᱱᱟ᱾ ᱟᱞᱮ ᱦᱚᱸ ᱫᱟᱜ ᱨᱮ ᱩᱱᱟᱹᱜ ᱞᱮ ᱫᱟᱬᱟᱱ ᱠᱟᱱᱟ᱾ ᱫᱮᱠᱷᱚ, ᱪᱟᱛᱚᱢ ᱟᱛᱮ ᱦᱚᱲ ᱠᱚ ᱪᱟᱞᱟᱜ ᱠᱟᱱᱟ, ᱟᱞᱮ ᱢᱟ ᱪᱟᱛᱚᱢ ᱦᱚᱸ ᱵᱟᱞᱮ ᱟᱹᱜᱩ ᱟᱠᱟᱫᱼᱟ᱾ ᱛᱚ ᱵᱟᱥ ᱱᱚᱝᱠᱟ ᱜᱮ ᱯᱟᱛᱟ ᱫᱟᱬᱟ ᱠᱮᱜᱼᱟ ᱞᱮ᱾ ᱟᱨ ᱛᱮᱦᱮᱧ ᱫᱚ ᱢᱩᱪᱟᱹᱫ ᱫᱤᱱ ᱛᱟᱦᱮᱸ ᱠᱟᱱᱟ, ᱛᱚ ᱥᱚᱠᱛᱚ ᱵᱷᱤᱲ ᱛᱟᱦᱮᱸ ᱞᱮᱱᱟ, ᱥᱚᱠᱛᱚ ᱡᱚᱛᱚ ᱫᱚᱠᱟᱱ ᱨᱮ ᱵᱷᱤᱲ ᱟᱠᱟᱱᱟ ᱠᱚ, ᱛᱚ ᱡᱚᱢᱟᱜ ᱦᱚᱸ ᱴᱷᱤᱠ ᱛᱮ ᱵᱟᱞᱮ ᱡᱚᱢ ᱞᱟᱜᱼᱟ᱾ ᱛᱚ ᱚᱱᱟᱛᱮ ᱟᱹᱛᱩ ᱵᱟᱦᱮᱨ ᱥᱮᱫ ᱨᱮᱜᱮ ᱡᱟᱦᱟᱸᱭ ᱨᱮᱜᱩᱞᱟᱨ ᱠᱚ ᱞᱟᱜᱟᱣᱟ ᱫᱚᱠᱟᱱ, ᱩᱱᱠᱩ ᱴᱷᱮᱱ ᱜᱮ ᱱᱚᱰᱮ ᱪᱟᱴ ᱞᱮ ᱡᱚᱢ ᱠᱮᱜᱼᱟ᱾ ᱟᱨ ᱢᱤᱫᱴᱟᱝ ᱡᱤᱱᱤᱥ ᱟᱹᱰᱤ ᱟᱹᱲᱤᱥ ᱮᱱᱟᱹᱧ, ᱚᱱᱟ ᱵᱳᱢᱵᱳ ᱪᱷᱚᱠ ᱨᱮ ᱵᱟᱨᱭᱟ ᱥᱟᱱᱛᱟᱲ ᱠᱟᱯᱚᱞ ᱪᱤᱠᱮᱱ ᱯᱚᱠᱚᱲᱟ ᱠᱤᱱ ᱟᱹᱠᱷᱨᱤᱧᱮᱫ ᱛᱟᱦᱮᱸᱫ, ᱛᱚ ᱩᱱᱠᱤᱱ ᱢᱮᱛᱟᱜ ᱠᱤᱱᱟᱹᱧ ᱫᱮ 50 ᱴᱟᱠᱟ ᱨᱮᱱᱟᱜ ᱮᱢᱟᱞᱤᱧ ᱢᱮ᱾ ᱛᱚ ᱥᱮ ᱵᱟᱹᱠᱤᱱ ᱮᱢᱟᱫᱤᱧᱟ, ᱪᱷᱟᱠᱟ ᱚᱰᱚᱠ ᱠᱮᱜᱼᱟ ᱠᱤᱱ, ᱮᱱᱨᱮᱦᱚᱸ ᱵᱟᱹᱠᱤᱱ ᱮᱢᱟᱫᱤᱧᱟ᱾ ᱟᱨ ᱱᱟᱦᱤ ᱦᱟᱸ ᱢᱮᱱ ᱠᱮᱜᱼᱟ ᱠᱤᱱ, ᱱᱟ ᱦᱩᱸ ᱢᱮᱱ ᱠᱮᱜᱼᱟ ᱠᱤᱱ᱾ ᱟᱨᱮ ᱵᱚᱞᱚ ᱠᱤ ᱵᱟᱝ, ᱜᱷᱟᱹᱲᱤᱡ ᱧᱚᱜᱚᱜᱼᱟ, ᱣᱮᱴ ᱧᱚᱜ ᱢᱮ, ᱚᱱᱟ ᱦᱚᱸ ᱵᱟᱝ, ᱮᱴᱟᱜ ᱦᱚᱲ ᱜᱮᱠᱤᱱ ᱮᱢᱟ ᱠᱚ ᱠᱟᱱᱟ᱾ ᱛᱚ ᱵᱷᱟᱹᱭ, ᱤᱧ ᱟᱫᱷᱟ ᱜᱷᱚᱱᱴᱟ ᱛᱤᱸᱜᱩᱭᱮᱱᱟᱹᱧ ᱟᱨ ᱟᱹᱵᱤᱱ ᱤᱧ ᱠᱤ ᱵᱟᱹᱵᱤᱱ ᱮᱢᱟᱫᱤᱧᱟ, ᱮᱱᱠᱷᱟᱱ ᱫᱚ ᱟᱹᱲᱤᱥ ᱮᱱᱟᱹᱧ᱾ ᱤᱧ ᱫᱚ ᱮᱜᱮᱨ ᱛᱟᱨᱟ ᱠᱟᱫ ᱠᱤᱱᱟᱹᱧ ᱟᱨᱤᱧ ᱦᱮᱡ ᱮᱱᱟ᱾ ᱟᱨ ᱛᱤᱥ ᱦᱚᱸ ᱩᱱᱠᱤᱱ ᱴᱷᱮᱱ ᱯᱮᱦᱞᱮ ᱦᱚᱸ ᱵᱟᱹᱧ ᱡᱚᱢ ᱟᱠᱟᱫᱼᱟ ᱟᱨ ᱛᱟᱭᱱᱚᱢ ᱛᱮᱦᱚᱸ ᱵᱟᱹᱧ ᱡᱚᱢᱟ ᱛᱤᱥ ᱦᱚᱸ᱾ ᱛᱚ ᱵᱟᱥ ᱚᱲᱟᱜ ᱞᱮ ᱦᱮᱡ ᱮᱱᱟ ᱟᱨ ᱯᱷᱤᱨ ᱡᱟᱹᱯᱤᱫ ᱠᱮᱜᱼᱟᱹᱧ ᱟᱨ ᱪᱮᱫ ᱦᱚᱸ ᱵᱟᱝᱟ᱾ ᱪᱚᱞᱚ ᱠᱷᱟᱛᱚᱢ, ᱵᱟᱭ ᱵᱟᱭ᱾